ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱞᱚᱜ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱚᱱᱟ ᱡᱟᱛᱨᱟ ᱨᱮᱱᱟᱜ ᱠᱤᱪᱷᱩ ᱟᱯᱰᱮᱴ ᱤᱫᱤ ᱠᱟᱛᱮ᱾ ᱛᱚ ᱛᱮᱦᱮᱧᱟᱜ ᱡᱟᱛᱨᱟ ᱨᱮᱱᱟᱜ ᱟᱯᱰᱮᱴ ᱫᱚ ᱱᱚᱣᱟ ᱠᱟᱱ ᱛᱟᱵᱚᱱᱟ, ᱛᱮᱦᱮᱧ ᱫᱚ ᱦᱟᱸᱜ ᱟᱞᱮ ᱫᱚ ᱮᱠᱪᱩᱭᱮᱞᱤ ᱱᱚᱣᱟ ᱫᱚ ᱨᱟᱸᱜᱟᱢᱤᱴᱟᱹ ᱟᱹᱛᱩ ᱨᱮ ᱦᱟᱸᱜ ᱞᱮ ᱥᱮᱴᱮᱨ ᱟᱠᱟᱱᱟ᱾ ᱱᱚᱣᱟ ᱫᱚ ᱦᱩᱭᱩᱜ ᱠᱟᱱᱟ ᱵᱟᱸᱠᱩᱲᱟ ᱰᱤᱥᱴ ᱠᱟᱱᱟ, ᱟᱨ ᱱᱚᱣᱟ ᱨᱮᱱᱟᱜ ᱥᱩᱨ ᱵᱟᱡᱟᱨ ᱫᱚ ᱦᱩᱭᱩᱜ ᱠᱟᱱᱟ ᱠᱚᱢᱚᱞᱯᱩᱨ᱾ ᱛᱚ ᱱᱚᱰᱮ ᱜᱮ ᱱᱟᱦᱟᱜ ᱛᱮᱦᱮᱧ ᱫᱚ ᱡᱟᱛᱨᱟ ᱱᱟᱦᱟᱜ ᱦᱩᱭᱩᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱴᱮᱡᱽ ᱠᱚᱫᱚ ᱯᱷᱤᱴᱤᱝ ᱴᱷᱤᱠ ᱦᱩᱭ ᱠᱟᱱᱟ, ᱟᱨ ᱞᱟᱭᱤᱴ ᱠᱚᱫᱚ ᱱᱟᱦᱟᱜ ᱟᱹᱣᱨᱤ ᱞᱟᱜᱟᱜᱼᱟ᱾ ᱛᱚ ᱞᱟᱭᱤᱴ ᱢᱮᱱ ᱫᱚ ᱱᱟᱦᱟᱜ ᱢᱮᱱᱟᱜ ᱠᱚ ᱛᱟᱵᱚᱱᱟ, ᱩᱱᱠᱩ ᱫᱚ ᱱᱟᱦᱟᱜ ᱠᱚ ᱥᱤᱴᱤᱝᱟ ᱱᱟᱦᱟᱜ᱾ ᱟᱫᱚ ᱱᱤᱛ ᱠᱚᱨᱮ ᱫᱚ ᱱᱟᱦᱟᱜ, ᱠᱟᱨᱚᱱ ᱩᱱᱠᱩ ᱫᱚ ᱠᱟᱹᱡ ᱨᱮᱥᱴ ᱠᱚ ᱦᱟᱛᱟᱣ ᱧᱚᱜ ᱟᱠᱟᱫ, ᱤᱱᱟᱹ ᱯᱚᱨᱮ ᱯᱚᱨᱮ ᱛᱮ ᱱᱟᱦᱟᱜ ᱠᱚ ᱯᱷᱤᱴᱤᱝᱟ ᱱᱟᱦᱟᱜ᱾ ᱛᱟᱨᱯᱚᱨᱮ ᱱᱟᱦᱟᱜ ᱛᱮᱦᱮᱧ ᱧᱤᱫᱟᱹ ᱡᱟᱛᱨᱟ ᱵᱚ ᱦᱩᱭᱩᱜᱼᱟ, ᱟᱨ ᱥᱟᱱᱟᱢ ᱠᱚᱜᱮ ᱡᱟᱛᱨᱟ ᱧᱮᱞ ᱦᱤᱡᱩᱜ ᱛᱟᱵᱚᱱ ᱯᱮ᱾ ᱟᱫᱚ ᱱᱚᱣᱟ ᱤᱫᱤ ᱠᱟᱛᱮᱫ ᱟᱹᱞᱤᱧ ᱥᱩᱨ ᱨᱮ ᱟᱵᱚ ᱱᱚᱣᱟ ᱡᱟᱛᱨᱟ ᱯᱟᱨᱴᱤ ᱨᱤᱱᱤᱡ ᱢᱤᱫᱴᱤᱡ ᱢᱤᱣᱡᱤᱠᱥᱤᱭᱟᱱ ᱢᱮᱱᱟᱭ ᱛᱟᱵᱚᱱᱟ, ᱛᱷᱚᱢᱟᱥ, ᱢᱤᱣᱡᱤᱠ ᱵᱚᱭ ᱛᱷᱚᱢᱟᱥ ᱱᱟᱜ ᱢᱮᱱᱟᱭ ᱛᱟᱵᱚᱱᱟ᱾ ᱩᱱᱠᱤᱱ ᱜᱮ ᱱᱟᱦᱟᱜ ᱢᱤᱫ ᱵᱟᱨ ᱯᱚᱫ ᱠᱟᱛᱷᱟ ᱠᱤᱱ ᱞᱟᱹᱭᱟ᱾ ᱟᱪᱪᱷᱟ ᱛᱷᱚᱢᱟᱥ ᱫᱟ, ᱢᱟ ᱚᱱᱟ ᱛᱮᱦᱮᱧᱟᱜ ᱡᱟᱛᱨᱟ ᱜᱩᱯᱤ ᱠᱟᱹᱱᱦᱟᱹᱭ ᱤᱫᱤ ᱠᱟᱛᱮ ᱢᱤᱫ ᱵᱟᱨ ᱯᱚᱫ ᱠᱟᱛᱷᱟ ᱞᱟᱹᱭ ᱛᱟᱵᱚᱱ ᱵᱤᱱ ᱥᱮ᱾ ᱥᱟᱱᱟᱢ ᱠᱚ ᱯᱩᱭᱞᱩ ᱨᱮ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱟᱨ ᱤᱧ ᱜᱮ ᱦᱟᱸᱜ ᱢᱤᱣᱡᱤᱠ ᱵᱚᱭ ᱛᱷᱚᱢᱟᱥ, ᱵᱟᱲᱟᱭ ᱠᱟᱫᱤᱧ ᱜᱮᱭᱟ ᱯᱮ᱾ ᱛᱚ ᱛᱮᱦᱮᱧ ᱟᱞᱮ ᱦᱟᱸᱜ ᱵᱟᱸᱠᱩᱲᱟ ᱰᱤᱥᱴᱤᱠ ᱞᱮ ᱦᱮᱡ ᱟᱠᱟᱱᱟ᱾ ᱱᱚᱣᱟ ᱫᱚ ᱦᱟᱸᱜ ᱠᱚᱢᱚᱞᱯᱩᱨ ᱠᱟᱱᱟ᱾ ᱠᱚᱢᱚᱞᱯᱩᱨ ᱨᱮᱭᱟᱜ ᱨᱟᱸᱜᱟᱢᱟᱹᱴᱤᱭᱟᱹ, ᱨᱟᱸᱜᱟᱢᱟᱹᱴᱤᱭᱟᱹ ᱟᱹᱛᱩ ᱱᱟᱦᱟᱜ᱾ ᱨᱟᱸᱜᱟᱢᱟᱹᱴᱤᱭᱟᱹ ᱟᱹᱛᱩ᱾ ᱛᱚ ᱱᱚᱰᱮ ᱡᱟᱛᱨᱟ ᱜᱩᱯᱤ ᱠᱟᱹᱱᱦᱟᱹᱭ ᱯᱟᱦᱴᱟ ᱠᱷᱚᱱ ᱞᱮ ᱥᱮᱴᱮᱨ ᱟᱠᱟᱱᱟ ᱦᱟᱸᱜ᱾ ᱦᱳᱭ, ᱜᱩᱯᱤ ᱠᱟᱹᱱᱦᱟᱹᱭ ᱫᱚ ᱵᱟᱝᱟ, ᱡᱟᱛᱨᱟ ᱜᱩᱯᱤ ᱠᱟᱹᱱᱦᱟᱹᱭ᱾ ᱚᱱᱟ ᱯᱨᱟᱭ ᱠᱤᱪᱷᱩ ᱦᱚᱲ ᱯᱮ ᱠᱚᱱᱯᱷᱤᱭᱩᱡᱚᱜ ᱠᱟᱱ ᱜᱮᱭᱟ, ᱚᱠᱟ ᱫᱚ ᱜᱩᱯᱤ ᱠᱟᱹᱱᱦᱟᱹᱭ, ᱚᱠᱟ ᱫᱚ ᱡᱟᱛᱨᱟ ᱜᱩᱯᱤ ᱠᱟᱹᱱᱦᱟᱹᱭ᱾ ᱛᱚ ᱡᱟᱭᱦᱳᱠ, ᱟᱹᱞᱤᱧ ᱫᱚ ᱦᱟᱸᱜ ᱡᱟᱛᱨᱟ ᱜᱩᱯᱤ ᱠᱟᱹᱱᱦᱟᱹᱭ ᱞᱤᱧ ᱠᱟᱹᱢᱤ ᱠᱟᱱᱟ᱾ ᱛᱚ ᱱᱚᱰᱮᱱᱟᱜ ᱢᱟ ᱦᱟᱸᱜ ᱯᱮ ᱵᱟᱲᱟᱭ ᱜᱮᱭᱟ, ᱡᱷᱚᱛᱚᱱᱟᱜ ᱛᱮᱜᱮ ᱰᱮᱵᱷᱞᱚᱯ ᱜᱮᱭᱟ, ᱢᱚᱛᱞᱚᱵ ᱥᱴᱮᱡᱽ ᱠᱚᱛᱮ, ᱞᱟᱭᱤᱴ ᱠᱚᱛᱮ᱾ ᱟᱫᱚ ᱞᱟᱭᱤᱴ ᱠᱚᱫᱚ ᱦᱟᱸᱜ ᱟᱹᱣᱨᱤ ᱠᱚ ᱛᱚᱞᱟ, ᱱᱚᱜᱼᱚᱭ ᱛᱚᱞᱟ, ᱦᱳᱭ᱾ ᱡᱚᱥᱴ ᱞᱮ ᱥᱮᱴᱮᱨ ᱟᱠᱟᱱᱟ᱾ ᱦᱮᱸ᱾ ᱛᱚ ᱥᱴᱮᱡᱽ ᱜᱮ ᱠᱟᱹᱴᱤᱡ ᱱᱚᱜᱼᱚᱭ ᱧᱮᱞ ᱵᱟᱲᱟᱭ ᱛᱟᱵᱚᱱ ᱯᱮ᱾ ᱦᱮᱸ᱾ ᱱᱚᱜᱼᱚᱭ ᱪᱮᱫ ᱞᱮᱠᱟ ᱡᱷᱟᱞᱚᱨᱤ ᱠᱚ ᱠᱤ ᱟᱨ ᱡᱟᱦᱟᱱᱟᱜ ᱠᱚ ᱯᱮ ᱧᱮᱞ ᱫᱟᱲᱮᱭᱟᱜ ᱠᱟᱱ ᱜᱮᱭᱟ ᱦᱟᱸᱜ, ᱵᱟᱲᱟᱭ ᱫᱟᱲᱮᱭᱟᱜ ᱠᱟᱱ ᱜᱮᱭᱟ ᱯᱮ, ᱵᱤᱜᱽ ᱵᱟᱡᱮᱴ ᱛᱮ ᱦᱟᱸᱜ ᱱᱚᱣᱟ ᱢᱟ ᱠᱚᱨᱟᱣ ᱟᱠᱟᱱᱟ᱾ ᱟᱨ ᱚᱱᱟᱛᱮ ᱥᱟᱱᱟᱢ ᱧᱮᱧᱮᱞᱤᱭᱟᱹ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱱᱮᱣᱛᱟ ᱛᱟᱦᱮᱱ ᱠᱟᱱᱟ ᱤᱧ ᱯᱟᱦᱴᱟ ᱠᱷᱚᱱ ᱦᱚᱸ᱾ ᱛᱚ ᱡᱟᱛᱨᱟ ᱧᱮᱞ ᱦᱤᱡᱩᱜ ᱛᱟᱵᱚᱱ ᱯᱮ ᱱᱚᱣᱟ ᱨᱟᱸᱜᱟᱢᱟᱹᱴᱤᱭᱟᱹ ᱛᱮ᱾ ᱫᱷᱤᱱᱟᱹᱝ ᱥᱤᱸᱜᱟᱹᱲ ᱵᱮᱲᱟ 10 ᱴᱟᱲᱟᱝ ᱚᱠᱛᱮ ᱨᱮᱜᱮ ᱦᱟᱸᱜ ᱡᱟᱛᱨᱟ ᱜᱩᱯᱤ ᱠᱟᱹᱱᱦᱟᱹᱭ ᱩᱫᱩᱜ ᱩᱫᱮᱞᱟᱭ ᱱᱚᱜᱼᱚ ᱱᱚᱣᱟ ᱵᱤᱞᱤᱫ ᱵᱟᱞᱟᱫ ᱢᱮᱞᱟᱝᱠᱤ ᱨᱮ᱾ ᱦᱮᱸ᱾ ᱟᱨ ᱚᱱᱟᱛᱮ ᱮᱛᱚᱨ ᱚᱱᱟ ᱱᱩᱠᱤᱱ ᱠᱤᱱ ᱞᱟᱹᱭ ᱟᱠᱟᱫ ᱛᱮ ᱩᱱᱠᱤᱱᱟᱜ ᱪᱮᱱᱮᱞ ᱢᱟ ᱵᱟᱹᱞᱤᱧ ᱞᱟᱹᱭ ᱞᱮᱜᱼᱟ, ᱡᱮᱦᱮᱛᱩ ᱥᱟᱹᱜᱩᱱ ᱞᱚᱴᱟ ᱫᱟᱜ, ᱚᱱᱟ ᱪᱮᱱᱮᱞ ᱡᱚᱛᱚ ᱦᱚᱲ ᱥᱟᱵᱥᱠᱨᱟᱭᱤᱵᱽ ᱛᱟᱵᱚᱱ ᱯᱮ᱾ ᱦᱮᱸ᱾ ᱟᱨ ᱠᱚᱢᱮᱱᱴ ᱠᱚᱦᱚᱸ ᱮᱢ ᱛᱟᱵᱚᱱ ᱯᱮ, ᱪᱮᱫ ᱠᱚ ᱜᱟᱱᱚᱜ ᱠᱟᱱᱟ ᱵᱟᱝ ᱜᱟᱱᱚᱜ ᱠᱟᱱᱟ, ᱡᱮᱦᱮᱛᱩ ᱚᱱᱠᱟ ᱵᱷᱩᱞ ᱵᱷᱟᱞ ᱠᱚ ᱪᱮᱫ ᱠᱚ ᱛᱟᱦᱮᱱ ᱠᱷᱟᱱ᱾ ᱛᱟᱦᱮᱱ ᱠᱷᱟᱱ, ᱦᱳᱭ᱾ ᱛᱚ ᱚᱱᱟᱛᱮ ᱟᱯᱮ ᱠᱚᱴᱷᱮᱱ ᱨᱟᱢᱩᱣᱟᱜ ᱤᱭᱟᱹ ᱞᱮᱠᱟᱛᱮ ᱟᱹᱞᱤᱧ ᱦᱚᱸᱞᱤᱧ ᱱᱮᱣᱛᱟᱭᱮᱫ ᱯᱮᱭᱟ᱾ ᱚᱱᱟ ᱫᱚ ᱟᱹᱞᱤᱧ ᱵᱟᱨ ᱦᱚᱲ ᱯᱟᱦᱴᱟ ᱠᱷᱚᱱ, ᱡᱮᱦᱮᱛᱩ ᱡᱟᱛᱨᱟ ᱜᱩᱯᱤ ᱠᱟᱹᱱᱦᱟᱹᱭ ᱨᱮᱞᱤᱧ ᱠᱟᱹᱢᱤ ᱠᱟᱱᱟ᱾ ᱟᱨ ᱠᱚᱢᱤᱴᱤ ᱢᱟ ᱡᱟᱦᱟᱸ ᱠᱚ ᱱᱮᱣᱛᱟ ᱟᱠᱟᱫ ᱵᱚᱱ ᱜᱮᱭᱟ, ᱚᱱᱟ ᱢᱟ ᱱᱮᱣᱛᱟ ᱜᱤᱨᱟᱹ ᱢᱟ ᱥᱮᱴᱮᱨ ᱟᱠᱟᱱ ᱜᱮᱭᱟ ᱱᱚᱣᱟ ᱰᱮᱴ ᱨᱮ᱾ ᱛᱚ ᱚᱱᱟ ᱫᱚ ᱦᱟᱸᱜ ᱨᱟᱸᱜᱟᱢᱟᱹᱴᱤᱭᱟᱹ ᱨᱮᱭᱟᱜ ᱯᱨᱳᱜᱨᱟᱢ ᱠᱟᱱᱟ᱾ ᱛᱚ ᱯᱨᱟᱭ ᱴᱷᱤᱠ ᱤᱫᱤ ᱠᱟᱱᱟ, ᱟᱨ ᱵᱟᱹᱠᱤ ᱞᱟᱭᱤᱴ ᱛᱮᱫ ᱵᱟᱝ ᱛᱚᱞ ᱟᱠᱟᱱᱟ᱾ ᱦᱳᱭ᱾ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱯᱮ ᱵᱟᱲᱟᱭ ᱫᱟᱲᱮᱭᱟᱜ ᱠᱟᱱ ᱜᱮᱭᱟ, ᱱᱤᱭᱟᱹ ᱫᱷᱟᱣ ᱡᱟᱛᱨᱟ ᱜᱩᱯᱤ ᱠᱟᱹᱱᱦᱟᱹᱭ ᱨᱮᱱᱟᱜ ᱟᱵᱚ ᱡᱷᱚᱛᱚᱱᱟᱜ ᱵᱨᱟᱱᱰᱮᱰ ᱟᱨᱴᱤᱥᱴ ᱠᱚ ᱢᱮᱱᱟᱜ ᱠᱚ ᱛᱟᱵᱚᱱᱟ᱾ ᱟᱵᱚ ᱥᱩᱨᱡᱚ ᱞᱚᱠᱷᱢᱤ, ᱡᱟᱦᱟᱸᱭ ᱨᱟᱹᱦᱤ ᱫᱤᱫᱤ ᱱᱟᱦᱟᱜ, ᱨᱟᱹᱦᱤ ᱫᱤᱫᱤ᱾ ᱟᱨ ᱜᱚᱬᱮᱥ ᱠᱩᱢᱟᱨ ᱠᱟᱛᱮ, ᱡᱟᱦᱟᱸᱭ ᱠᱚ ᱚᱡᱚᱭ ᱫᱮᱵᱜᱟᱱ ᱠᱚ ᱢᱮᱛᱟᱭ ᱠᱟᱱᱟ᱾ ᱦᱳᱭ, ᱦᱳᱭ᱾ ᱛᱟᱯᱚᱨᱮ ᱫᱚᱥᱨᱚᱛᱷ ᱠᱚ ᱱᱟᱦᱟᱜ, ᱮᱠᱮᱱ ᱵᱷᱟᱹᱜᱤ ᱵᱷᱟᱹᱜᱤ ᱠᱚ, ᱮᱠᱮᱱ ᱵᱷᱟᱹᱜᱤ ᱵᱷᱟᱹᱜᱤ ᱟᱨᱴᱤᱥᱴ ᱠᱚ ᱢᱮᱱᱟᱜ ᱠᱚ ᱛᱟᱵᱚᱱᱟ, ᱟᱨᱴᱤᱥᱴ ᱦᱚᱸ ᱟᱨ ᱠᱩᱲᱤ ᱮᱠᱴᱨᱮᱥ ᱠᱚᱦᱚᱸ, ᱩᱱᱠᱩ ᱡᱚᱛᱚ ᱜᱮ ᱮᱠ ᱱᱚᱢᱵᱚᱨ ᱠᱚ ᱢᱮᱱᱟᱜ ᱠᱚ ᱛᱟᱵᱚᱱᱟ᱾ ᱟᱨ ᱩᱱᱠᱩ ᱤᱫᱤ ᱠᱟᱛᱮ ᱜᱮ ᱱᱟᱦᱟᱜ ᱛᱮᱦᱮᱧᱟᱜ ᱱᱚᱣᱟ ᱨᱟᱸᱜᱟᱢᱤᱴᱟᱹ ᱟᱹᱛᱩ ᱨᱮ ᱱᱟᱦᱟᱜ ᱡᱟᱛᱨᱟ ᱦᱩᱭᱩᱜᱼᱟ᱾ ᱛᱚ ᱥᱟᱱᱟᱢ ᱠᱚᱜᱮ ᱡᱟᱛᱨᱟ ᱧᱮᱞ ᱦᱤᱡᱩᱜ ᱛᱟᱵᱚᱱ ᱯᱮ, ᱥᱮ ᱪᱮᱫ ᱵᱤᱱ ᱞᱟᱹᱭᱟ? ᱦᱳᱭ, ᱛᱮᱦᱮᱧ ᱫᱚ ᱦᱟᱸᱜ 24 ᱛᱟᱹᱨᱤᱠᱷ ᱠᱟᱱᱟ, ᱯᱮ ᱵᱟᱲᱟᱭ ᱫᱟᱲᱮᱭᱟᱜ ᱠᱟᱱ ᱜᱮᱭᱟ, 24 ᱛᱟᱹᱨᱤᱠᱷ᱾ ᱟᱨ ᱛᱮᱦᱮᱧᱟᱜ ᱥᱤᱸᱜᱟᱹᱲ ᱵᱮᱲᱟ ᱨᱮᱜᱮ ᱦᱟᱸᱜ ᱱᱚᱰᱮ ᱯᱨᱳᱜᱨᱟᱢ ᱫᱚ ᱦᱩᱭᱩᱜᱼᱟ᱾ ᱦᱳᱭ᱾ ᱟᱹᱰᱤ ᱡᱚᱢᱚᱠᱫᱟᱨ ᱦᱩᱭᱩᱜᱼᱟ ᱦᱟᱸᱜ, ᱮᱠᱪᱩᱭᱮᱞᱤ ᱱᱟᱢᱵᱟᱨ 1 ᱞᱮᱠᱟ ᱜᱮ ᱦᱟᱸᱜ ᱦᱩᱭᱩᱜᱼᱟ᱾ ᱦᱮᱸ᱾ ᱯᱩᱨᱟᱹ ᱮᱠ ᱱᱟᱢᱵᱟᱨ᱾ ᱦᱮᱸ᱾ ᱟᱨ ᱯᱮ ᱵᱟᱲᱟᱭ ᱫᱟᱲᱮᱭᱟᱜ ᱠᱟᱱᱟ, ᱱᱚᱜᱼᱚᱭ ᱠᱚ ᱧᱮᱞ ᱛᱟᱵᱚᱱ ᱯᱮ᱾ ᱟᱨ ᱢᱟ ᱢᱩᱪᱟᱹᱫ ᱨᱮ ᱟᱨ ᱪᱮᱫ ᱨᱟᱢᱚ ᱥᱟᱨ ᱛᱟᱹᱠᱤᱱ ᱠᱤᱱ ᱞᱟᱹᱭᱮᱫᱼᱟ, ᱱᱩᱠᱤᱱᱟᱜ ᱟᱲᱟᱝ ᱛᱮ ᱟᱸᱡᱚᱢ ᱠᱟᱛᱮ ᱦᱟᱸᱜ ᱵᱚᱱ ᱢᱩᱪᱟᱹᱫᱟ ᱱᱚᱣᱟ ᱵᱞᱚᱜᱽ ᱵᱷᱤᱰᱤᱭᱳ ᱫᱚ ᱦᱟᱸᱜ᱾ ᱟᱨ ᱢᱩᱪᱟᱹᱫ ᱨᱮ ᱱᱤᱛᱚᱜ ᱨᱮ ᱯᱮᱱᱰᱮᱞ ᱠᱚᱜᱮ ᱟᱨ ᱠᱟᱹᱡ ᱵᱟᱯᱮ ᱧᱮᱞ ᱫᱟᱲᱮᱭᱟᱜ ᱠᱟᱱᱟ, ᱚᱱᱟ ᱠᱟᱹᱡ ᱧᱮᱞ ᱧᱚᱜ ᱦᱚᱪᱚ ᱯᱮᱭᱟ᱾ ᱟᱫᱚ ᱱᱚᱣᱟ ᱵᱞᱚᱜ ᱨᱮ ᱱᱚᱰᱮ ᱜᱮᱵᱚᱱ ᱢᱩᱪᱟᱹᱫᱟ ᱥᱚᱨᱴ ᱨᱮ, ᱥᱮ ᱪᱮᱫ? ᱦᱳᱭ, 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 ᱦᱳᱭ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱡᱟᱛᱨᱟ ᱜᱩᱯᱤ ᱠᱟᱹᱱᱦᱟᱹᱭ ᱨᱮᱱᱟᱜ ᱯᱮᱱᱰᱮᱞ ᱠᱟᱱᱟ ᱱᱟᱦᱟᱜ᱾ ᱱᱚᱣᱟ ᱯᱮᱱᱰᱮᱞ ᱫᱚ ᱯᱮ ᱵᱟᱲᱟᱭ ᱫᱟᱲᱮᱭᱟᱜ ᱠᱟᱱᱟ, ᱜᱚᱴᱟ ᱜᱮ ᱥᱴᱤᱞ ᱜᱮ ᱞᱟᱜᱟᱣ ᱟᱠᱟᱱᱟ, ᱢᱟᱫ ᱜᱮ ᱵᱟᱭ ᱞᱟᱜᱟᱣ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱵᱟᱯᱮ ᱧᱮᱞ ᱫᱟᱲᱮᱭᱟᱜ ᱠᱟᱱ ᱜᱮᱭᱟ᱾ ᱟᱨ ᱚᱱᱟ ᱫᱚ ᱦᱩᱭᱩᱜ ᱠᱟᱱᱟ ᱢᱤᱣᱡᱤᱥᱤᱭᱟᱱ ᱵᱟᱠᱷᱨᱟ ᱡᱟᱭᱜᱟ ᱫᱚᱦᱚ ᱠᱟᱱᱟ ᱚᱸᱰᱮ ᱫᱚ᱾ ᱟᱨ ᱦᱟᱱᱟ ᱫᱷᱟᱨᱮ ᱨᱮᱱᱟᱜ ᱞᱟᱭᱤᱴ ᱢᱮᱱ ᱠᱚᱠᱚ ᱫᱩᱲᱩᱵᱼᱟ᱾ ᱥᱟᱹᱜᱩᱱ ᱞᱚᱴᱟ ᱫᱟᱜ ᱯᱨᱚᱰᱟᱠᱥᱚᱱ᱾ ᱛᱚ ᱧᱮᱞ ᱠᱮᱫ ᱛᱟᱵᱚᱱᱟᱯᱮ ᱡᱟᱛᱨᱟ ᱜᱩᱯᱤ ᱠᱟᱹᱱᱦᱟᱹᱭ ᱚᱯᱮᱨᱟ ᱦᱟᱜ ᱡᱟᱦᱟᱱᱟᱜ ᱯᱮᱱᱰᱮᱞ ᱛᱟᱭ, ᱟᱫᱚ ᱡᱟᱹᱥᱛᱤ ᱫᱚ ᱚᱱᱟ ᱵᱷᱤᱰᱤᱭᱳ ᱫᱚ ᱵᱟᱵᱚᱱ ᱢᱟᱲᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾